ᱠᱚᱥᱚᱱᱵᱚᱱᱤ ᱟᱹᱛᱩ ᱨᱤᱱ ᱦᱚᱲ ᱠᱚ ᱢᱟᱜ ᱦᱚᱪᱚᱭᱮᱱᱟ᱾ 25 ᱡᱚᱱ ᱠᱚ ᱜᱷᱟᱭᱮᱞ ᱮᱱᱟ ᱟᱨ 9-10 ᱡᱚᱱ ᱜᱟᱱ ᱫᱚ ᱵᱤᱥᱛᱤ ᱠᱷᱚᱱ ᱵᱤᱥᱛᱤ ᱠᱚ ᱜᱷᱟᱭᱮᱞ ᱟᱠᱟᱱᱟ, ᱡᱟᱦᱟᱸ ᱫᱚ ᱴᱷᱟᱹᱠᱩᱨ ᱢᱩᱸᱰᱟᱹ ᱦᱚᱥᱯᱤᱴᱟᱞ ᱨᱮ ᱢᱮᱱᱟᱜ ᱟᱠᱟᱫ ᱠᱚᱣᱟ᱾ ᱳᱰᱤᱥᱟ ᱨᱮ ᱡᱟᱦᱟᱸ ᱞᱮᱠᱟ ᱵᱤᱡᱮᱯᱤ ᱥᱚᱨᱠᱟᱨ ᱦᱮᱡ ᱟᱠᱟᱱᱟ, ᱚᱱᱠᱟ ᱜᱮ ᱟᱹᱫᱤᱵᱟᱹᱥᱤ ᱠᱚ ᱵᱷᱤᱛᱤᱨ ᱨᱮ ᱛᱟᱯᱟᱢ ᱛᱩᱯᱩᱫ ᱧᱮᱞ ᱧᱟᱢ ᱟᱠᱟᱱᱟ᱾ ᱟᱨ ᱵᱟᱲᱟᱭᱚᱜ ᱠᱟᱱᱟ ᱫᱚ ᱴᱷᱟᱹᱠᱩᱨ ᱢᱩᱸᱰᱟᱹ ᱨᱤᱱᱤᱡ ᱵᱤᱡᱮᱯᱤ ᱮᱢᱮᱞ ᱯᱚᱫᱽᱢᱚ ᱪᱚᱨᱚᱬ ᱦᱟᱭᱵᱩᱨᱩᱣᱟᱜ ᱢᱟᱫᱽᱫᱷᱚᱢ ᱛᱮᱜᱮ ᱱᱚᱣᱟ ᱠᱚ ᱦᱩᱭ ᱟᱠᱟᱱᱟ᱾ ᱢᱚᱭᱩᱨᱵᱷᱚᱸᱡᱽ ᱨᱮᱱᱟᱜ ᱴᱷᱟᱹᱠᱩᱨ ᱢᱩᱸᱰᱟᱹ ᱵᱚᱱᱚᱛ ᱨᱮ ᱢᱮᱱᱟᱜ ᱪᱚᱢᱯᱟᱡᱷᱚᱨ ᱯᱚᱧᱪᱟᱭᱮᱛ ᱨᱮᱱᱟᱜ ᱚᱥᱚᱱᱵᱚᱱᱤ ᱟᱹᱛᱩ, ᱡᱟᱦᱟᱸ ᱚᱥᱚᱱᱵᱚᱱᱤ ᱫᱚ ᱪᱟᱞᱟᱣᱮᱱ ᱵᱷᱳᱴ ᱨᱮ ᱵᱷᱳᱴ ᱠᱚ ᱵᱚᱨᱡᱚᱱ ᱞᱮᱜᱼᱟ᱾ ᱟᱹᱛᱩ ᱨᱮ ᱵᱤᱵᱟᱫ ᱢᱮᱱᱟᱜ ᱟᱠᱟᱫᱼᱟ, ᱡᱟᱦᱟᱸ ᱫᱚ ᱟᱠᱚ ᱟᱹᱛᱩ ᱨᱮ ᱛᱤᱱᱟᱹᱜ ᱜᱟᱱ ᱵᱟᱦᱨᱮ ᱠᱷᱚᱱ ᱦᱚᱲ ᱦᱮᱡ ᱠᱟᱛᱮᱫ ᱟᱠᱚ ᱟᱹᱛᱩ ᱨᱮᱱᱟᱜ ᱯᱟᱴᱟ ᱡᱟᱭᱜᱟ ᱠᱚᱠᱚ ᱠᱚᱵᱽᱡᱟ ᱡᱚᱝ ᱠᱟᱱᱟ᱾ ᱟᱨ ᱱᱚᱣᱟ ᱠᱚ ᱵᱤᱨᱳᱫᱷ ᱨᱮᱜᱮ ᱵᱷᱳᱴ ᱦᱚᱸᱠᱚ ᱵᱚᱨᱡᱚᱱ ᱞᱮᱜᱼᱟ᱾ ᱯᱨᱚᱥᱟᱥᱚᱱᱟᱜ ᱦᱚᱥᱛᱚᱠᱷᱮᱯ ᱛᱟᱭᱚᱢ, ᱡᱟᱦᱟᱸ ᱫᱚ ᱚᱱᱟ ᱡᱟᱭᱜᱟ ᱰᱤᱢᱟᱨᱠᱮᱥᱚᱱᱚᱜᱼᱟ, ᱚᱱᱟ ᱡᱟᱭᱜᱟ ᱠᱚ ᱚᱠᱚᱭᱟᱜ ᱠᱟᱱᱟ ᱢᱮᱱᱛᱮ 15 ᱫᱤᱱ ᱥᱚᱢᱚᱭ ᱮᱢ ᱞᱮᱜᱼᱟ᱾ ᱢᱮᱱᱠᱷᱟᱱ ᱚᱱᱟ ᱥᱚᱢᱚᱭ ᱢᱟᱲᱟᱝ ᱨᱮᱜᱮ ᱡᱟᱦᱟᱸ ᱡᱚᱵᱚᱨᱫᱚᱠᱷᱚᱞᱠᱟᱨᱤ ᱡᱷᱟᱲᱠᱷᱚᱸᱰ ᱠᱚᱨᱮ ᱠᱷᱚᱱ ᱪᱮ ᱟᱨ ᱟᱞᱟᱜᱽ ᱟᱞᱟᱜᱽ ᱰᱤᱥᱴᱨᱤᱠᱴ ᱠᱚᱨᱮ ᱠᱷᱚᱱ ᱦᱮᱡ ᱠᱟᱛᱮ ᱡᱟᱦᱟᱸᱭ ᱠᱚ ᱡᱚᱵᱚᱨᱫᱚᱠᱷᱚᱞᱮᱜᱼᱟ, ᱩᱱᱠᱩ ᱠᱚ ᱡᱳᱨ ᱡᱚᱵᱚᱨᱡᱚᱥᱛᱤ ᱚᱲᱟᱜ ᱵᱮᱱᱟᱣ ᱠᱚᱠᱚ ᱮᱦᱚᱵᱮᱜᱼᱟ ᱟᱨ ᱪᱟᱥ ᱠᱟᱹᱢᱤ ᱠᱚᱠᱚ ᱮᱦᱚᱵᱮᱜᱼᱟ᱾ ᱡᱟᱦᱟᱸ ᱤᱫᱤ ᱠᱟᱛᱮ ᱚᱥᱚᱱᱵᱚᱱᱤ ᱟᱹᱛᱩ ᱨᱤᱱ ᱦᱚᱲ ᱛᱮᱦᱮᱧ 12ᱴᱟ ᱜᱟᱱ ᱚᱠᱛᱚ ᱨᱮ ᱚᱸᱰᱮ ᱯᱨᱚᱛᱤᱵᱟᱫ ᱞᱟᱹᱜᱤᱫ ᱠᱚ ᱥᱮᱱ ᱞᱮᱱᱟ᱾ ᱢᱮᱱᱠᱷᱟᱱ ᱚᱱᱟ ᱡᱟᱦᱟᱸᱭ ᱫᱚᱠᱷᱚᱞᱠᱟᱨᱤ, ᱩᱱᱠᱩ ᱮᱢᱮᱞ ᱥᱟᱞᱟᱜ ᱥᱤᱫᱷᱟᱹ ᱥᱚᱲᱚᱠ ᱦᱟᱛᱚ ᱢᱮᱱᱟᱜᱼᱟ ᱢᱮᱱᱛᱮ ᱵᱟᱲᱟᱭᱚᱜ ᱠᱟᱱᱟ᱾ ᱟᱨ ᱮᱢᱮᱞᱟᱜ ᱥᱟᱦᱟᱥ ᱤᱫᱤ ᱠᱟᱛᱮᱫ ᱜᱮ ᱡᱟᱦᱟᱸᱭ ᱱᱩᱠᱩ ᱚᱥᱚᱱᱵᱚᱱᱤ ᱟᱹᱛᱩ ᱨᱤᱱ ᱦᱚᱲ ᱪᱮᱛᱟᱱ ᱨᱮ ᱵᱩᱲᱤᱭᱟᱹ ᱠᱟᱹᱯᱤ ᱟᱛᱮᱫ ᱠᱚ ᱢᱟᱜ ᱠᱮᱫ ᱠᱚᱣᱟ᱾ ᱚᱸᱰᱮ ᱠᱚ ᱢᱟᱜ ᱠᱮᱫ ᱠᱚᱣᱟ, ᱤᱱᱟᱹ ᱛᱟᱭᱚᱢ ᱟᱠᱚ ᱟᱹᱛᱩ ᱨᱮ ᱵᱚᱞᱚ ᱠᱟᱛᱮᱫ ᱦᱚᱸ ᱠᱩᱫᱟᱹᱣ ᱠᱩᱫᱟᱹᱣ ᱛᱮᱠᱚ ᱢᱟᱜ ᱠᱮᱫ ᱠᱚᱣᱟ ᱢᱮᱱᱛᱮ ᱵᱟᱲᱟᱭᱚᱜ ᱠᱟᱱᱟ᱾ ᱱᱚᱣᱟ ᱢᱟᱯᱟᱜ ᱛᱟᱭᱚᱢ ᱨᱮ ᱚᱥᱚᱱᱵᱚᱱᱤ ᱟᱹᱛᱩ ᱨᱤᱱ ᱦᱚᱲ 25 ᱡᱚᱱ ᱠᱚ ᱜᱷᱟᱭᱮᱞ ᱟᱠᱟᱱᱟ ᱟᱨ ᱱᱚ ᱡᱚᱱ ᱜᱟᱱ ᱫᱚ ᱵᱤᱥᱛᱤ ᱠᱷᱚᱱ ᱵᱤᱥᱛᱤ ᱠᱚ ᱤᱱᱡᱚᱨᱰ ᱟᱠᱟᱱᱟ᱾ ᱱᱤᱛᱚᱝ ᱴᱷᱟᱹᱠᱩᱨ ᱢᱩᱸᱰᱟᱹ ᱦᱚᱥᱯᱤᱴᱟᱞ ᱨᱮ ᱢᱮᱱᱟᱜ ᱟᱠᱟᱫ ᱠᱚᱣᱟ᱾ ᱟᱨ ᱡᱟᱦᱟᱸᱭ ᱡᱚᱵᱚᱨᱫᱚᱠᱷᱚᱞᱠᱟᱨᱤ, ᱡᱟᱦᱟᱸᱭ ᱵᱟᱦᱨᱮ ᱠᱷᱚᱱ ᱦᱮᱡ ᱠᱟᱛᱮᱫ ᱱᱩᱠᱩᱣᱟᱜ ᱯᱟᱴᱟ ᱡᱟᱭᱜᱟ ᱠᱚ ᱫᱚᱠᱷᱚᱞᱮᱜᱼᱟ, ᱩᱱᱠᱩ ᱦᱚᱲ ᱫᱚ ᱯᱮ ᱦᱚᱲ ᱠᱚ ᱜᱷᱟᱭᱮᱞ ᱟᱠᱟᱱᱟ ᱢᱮᱱᱛᱮ ᱵᱟᱲᱟᱭᱚᱜ ᱠᱟᱱᱟ᱾ ᱟᱨ ᱱᱤᱛᱚᱝ ᱡᱟᱦᱟᱸ ᱫᱚ ᱪᱚᱢᱯᱟᱡᱷᱚᱨ ᱨᱮᱱᱟᱝ ᱰᱟᱦᱟᱨ ᱠᱚ ᱚᱵᱚᱨᱳᱫᱷ ᱟᱠᱟᱫᱼᱟ, ᱡᱟᱦᱟᱸ ᱫᱚ ᱥᱚᱨᱚᱛ ᱠᱷᱚᱱᱟᱜ ᱩᱫᱽᱲᱟ ᱥᱮᱱ ᱟᱠᱟᱱ ᱪᱚᱢᱯᱟᱡᱷᱚᱨ ᱴᱷᱮᱱ ᱠᱚ ᱚᱵᱚᱨᱳᱫᱷ ᱟᱠᱟᱫᱼᱟ᱾ ᱟᱨ ᱱᱤᱛᱚᱝ ᱵᱷᱳᱨ ᱠᱷᱚᱵᱚᱨ ᱵᱟᱲᱟᱭᱚᱜ ᱠᱟᱱᱟ ᱫᱚ ᱦᱤᱡᱩᱜ ᱠᱟᱱ 13 ᱛᱟᱹᱨᱤᱠᱷ ᱵᱷᱳᱨ 144 ᱢᱮᱱᱫᱚ 144 ᱫᱷᱟᱨᱟ ᱞᱟᱹᱜᱩᱭᱮᱱᱟ᱾ ᱟᱨ ᱚᱱᱟ 13 ᱛᱟᱹᱨᱤᱠᱷ ᱵᱷᱳᱨ ᱫᱚ ᱚᱱᱟ ᱡᱟᱭᱜᱟ ᱪᱮᱛᱟᱱ ᱨᱮ ᱚᱲᱟᱜ ᱦᱚᱸ ᱵᱟᱝ ᱠᱚ ᱵᱮᱱᱟᱣ ᱫᱟᱲᱮᱭᱟᱜᱼᱟ ᱪᱮ ᱪᱟᱥ ᱠᱟᱹᱢᱤ ᱦᱚᱸ ᱵᱟᱝ ᱠᱚ ᱮᱦᱚᱵ ᱫᱟᱲᱮᱭᱟᱜᱼᱟ᱾ ᱥᱟᱫᱷᱩᱪᱚᱨᱚᱱ ᱵᱮᱥᱨᱟ, ᱟᱹᱛᱩ ᱫᱚ ᱪᱟᱹᱱᱫᱤ ᱠᱷᱚᱢᱚᱱ᱾ ᱪᱮᱫ ᱜᱷᱚᱴᱚᱱ ᱦᱩᱭ ᱟᱠᱟᱱᱟ? ᱜᱷᱚᱴᱚᱱᱟ ᱫᱚ ᱱᱩᱠᱩ ᱯᱨᱚᱥᱟᱥᱚᱱ ᱠᱚ ᱪᱟᱞᱟᱣ ᱞᱮᱱ ᱛᱟᱦᱮᱸ ᱡᱚ 28 ᱛᱟᱹᱨᱤᱠᱷ ᱡᱚ ᱡᱚᱢᱤ ᱠᱚ ᱢᱟᱯᱚᱜ ᱠᱷᱟᱹᱛᱤᱨ ᱪᱟᱞᱟᱣ ᱠᱟᱛᱮᱱ ᱩᱱᱠᱩ ᱯᱨᱚᱥᱟᱥᱚᱱ ᱫᱚ ᱩᱱᱠᱩ ᱡᱚ ᱚᱡᱚᱱᱟ ᱞᱚᱠᱚ ᱦᱮᱱᱟᱜ ᱠᱚᱣᱟ, ᱩᱱᱠᱩ ᱠᱚ ᱟᱠᱚᱴ ᱫᱚᱦᱚ ᱠᱮᱫ ᱠᱚᱣᱟ᱾ ᱡᱟᱦᱟᱸ ᱠᱟᱹᱢᱤ ᱯᱨᱚᱥᱟᱥᱚᱱ ᱠᱚ ᱪᱟᱞᱟᱣ ᱞᱮᱱᱟ, ᱩᱱᱠᱩ ᱚᱱᱟ ᱠᱟᱹᱢᱤ ᱵᱟᱠᱚ ᱠᱚᱨᱟᱣ ᱫᱟᱲᱮᱭᱟᱫᱼᱟ, ᱟᱫᱷᱟ ᱠᱷᱚᱡ ᱠᱚ ᱨᱩᱣᱟᱹᱲ ᱠᱮᱫ ᱠᱚᱣᱟ᱾ ᱯᱨᱚᱥᱟᱥᱚᱱᱮ ᱢᱮᱛᱟᱫ ᱠᱚᱣᱟ, "ᱟᱯᱮ 15 ᱫᱤᱱ ᱴᱟᱭᱤᱢ ᱤᱧ ᱮᱢᱟ ᱦᱟᱯᱮ ᱠᱟᱱᱟ᱾" 15 ᱫᱤᱱ ᱴᱟᱭᱤᱢ ᱮ ᱮᱢᱟᱦᱟᱫ ᱠᱚᱣᱟ, ᱚᱲᱟᱜ ᱦᱚᱸ ᱟᱞᱚᱯᱮ ᱵᱮᱱᱟᱣᱟ ᱟᱨ ᱵᱟᱹᱫᱽ ᱠᱚᱦᱚᱸ ᱟᱞᱚᱯᱮ ᱟᱲᱮᱭᱟ, ᱢᱮᱛᱟᱦᱟᱫ ᱠᱚ ᱛᱟᱦᱮᱸᱫ᱾ ᱢᱮᱱ ᱯᱚᱨᱮ ᱚᱱᱟ ᱵᱷᱤᱛᱨᱟᱹ ᱨᱮ ᱦᱩᱲᱩ ᱠᱚ ᱮᱨ ᱠᱟᱛᱮᱱ ᱠᱚ ᱥᱤ ᱠᱮᱜᱼᱟ᱾ ᱚᱱᱟ ᱵᱟᱞᱮ ᱢᱟᱱᱟ ᱠᱮᱫ ᱠᱚᱣᱟ᱾ ᱢᱟᱱᱟ ᱯᱚᱨᱮ ᱟᱨᱦᱚᱸ ᱚᱲᱟᱜ ᱠᱚ ᱵᱮᱱᱟᱣᱮᱜᱼᱟ᱾ ᱚᱲᱟᱜ ᱠᱚ ᱵᱮᱱᱟᱣᱮᱜᱼᱟ, ᱚᱱᱟ ᱞᱮ ᱢᱟᱱᱟᱣᱮᱫ ᱠᱚᱣᱟ᱾ ᱢᱟᱱᱟ ᱥᱚᱢᱚᱭ ᱱᱚᱣᱟ ᱫᱚ ᱟᱠᱚᱨᱮᱱ 600-700 ᱞᱚᱠᱚ ᱦᱮᱡ ᱠᱟᱛᱮᱱ ᱠᱚ, ᱟᱞᱮ ᱢᱟ 200 ᱜᱟᱱ ᱠᱚ ᱦᱩᱭᱩᱜᱼᱟ, ᱯᱩᱨᱟᱹ ᱠᱚ ᱫᱟᱹᱨᱩᱲ ᱟᱠᱟᱫ ᱞᱮᱭᱟ ᱠᱚ ᱟᱨ ᱠᱟᱹᱯᱤ ᱵᱩᱲᱦᱤ ᱥᱟᱵ ᱠᱟᱛᱮᱫ ᱠᱚ ᱞᱟᱜᱟ ᱟᱠᱟᱫ ᱞᱮᱭᱟ᱾ ᱛᱤᱱᱟᱹᱜ ᱜᱟᱱ ᱪᱚ ᱥᱤᱨᱤᱭᱟᱥ ᱨᱮ ᱦᱮᱱᱟᱜ ᱠᱚᱣᱟ ᱱᱚᱣᱟ ᱴᱷᱟᱹᱠᱩᱨᱢᱩᱸᱰᱟᱹ ᱢᱮᱰᱤᱠᱟᱞ ᱨᱮ, ᱟᱨ ᱟᱫᱷᱟᱱ ᱫᱚ ᱪᱚᱢᱯᱟᱡᱷᱳᱨ ᱢᱮᱰᱤᱠᱟᱞ ᱨᱮ ᱦᱮᱱᱟᱜ ᱠᱚᱣᱟ᱾ ᱛᱤᱱᱟᱹᱜ ᱦᱚᱲ ᱴᱳᱴᱟᱞ ᱯᱮ ᱠᱷᱩᱱ ᱟᱠᱟᱱᱟ? ᱪᱮᱫ? ᱛᱤᱱᱟᱹᱜ ᱦᱚᱲ ᱯᱮ ᱠᱷᱩᱱ ᱮᱱᱟ? ᱛᱤᱱᱟᱹᱜ ᱦᱚᱲ ᱞᱮ ᱠᱷᱩᱵᱽᱨᱟᱹᱣ ᱟᱠᱟᱱᱟ? ᱦᱳᱭ, ᱦᱳᱭ᱾ ᱠᱷᱩᱵᱽᱨᱟᱹ ᱫᱚ ᱚᱱᱠᱟ ᱫᱚ ᱟᱹᱰᱤ ᱜᱟᱱ ᱦᱚᱲ᱾ ᱱᱤᱛᱚᱜ ᱦᱟᱱᱟ ᱪᱚᱢᱯᱟᱡᱷᱳᱨ ᱨᱮ ᱦᱮᱱᱟᱜ ᱠᱚᱣᱟ 10-12 ᱡᱚᱱ ᱜᱟᱱ, ᱱᱚᱰᱮ ᱛᱤᱱᱟᱹᱜ ᱜᱟᱱ ᱪᱚ ᱦᱮᱱᱟᱜ ᱠᱚᱣᱟ, ᱚᱱᱟ ᱦᱟᱸᱜ ᱦᱤᱥᱟᱹᱵ ᱫᱚ ᱵᱟᱞᱮ ᱧᱟᱢ ᱟᱠᱟᱫᱟ᱾ ᱟᱫᱚ ᱚᱱᱟ ᱵᱷᱤᱛᱟᱹᱨ ᱨᱮ OIC ᱞᱮ ᱯᱷᱳᱱ ᱟᱠᱟᱫᱮᱭᱟ, ᱢᱮᱛᱟᱭ ᱠᱟᱱᱟᱞᱮ, "ᱟᱢ ᱛᱩᱨᱚᱱᱛᱚ ᱱᱚᱰᱮ ᱯᱷᱳᱨᱥ ᱞᱟᱜᱟᱣ ᱠᱚᱢ, ᱟᱨ ᱱᱤᱛᱚᱜ ᱚᱲᱟᱜ ᱠᱚ ᱪᱟᱞᱟᱣ ᱟᱠᱟᱱ ᱛᱮ ᱚᱲᱟᱜ ᱠᱚᱠᱚ ᱨᱟᱹᱯᱩᱫᱟ ᱠᱚ ᱢᱮᱱ ᱟᱠᱟᱫᱼᱟ ᱠᱚ, ᱟᱨ ᱱᱤᱛᱚᱜ ᱫᱚ ᱴᱚᱞᱟ ᱨᱮᱫᱚ ᱦᱚᱲ ᱫᱚ ᱢᱤᱫᱴᱤᱡ ᱦᱚᱸ ᱵᱟᱹᱱᱩᱜ ᱠᱚᱣᱟ᱾" ᱦᱚᱥᱚᱱᱵᱚᱱᱤ ᱟᱹᱛᱩ ᱨᱤᱱ ᱦᱚᱲ ᱥᱟᱞᱟᱜ ᱟᱵᱚ ᱯᱷᱳᱱ ᱛᱮᱵᱚ ᱨᱚᱯᱚᱲ ᱞᱮᱱᱟ, ᱡᱟᱦᱟᱸ ᱨᱮᱱᱟᱝ ᱠᱚᱞ ᱨᱮᱠᱚᱨᱰᱤᱝ ᱟᱵᱚ ᱴᱷᱮᱱ ᱢᱮᱱᱟᱜ ᱟᱠᱟᱫᱼᱟ᱾ ᱩᱱᱠᱩ ᱠᱚ ᱞᱟᱹᱭ ᱟᱠᱟᱫ ᱫᱚ ᱥᱤᱫᱷᱟᱹ ᱥᱤᱫᱷᱟᱹ BJP ᱨᱤᱱ MLA ᱯᱚᱫᱽᱢᱚᱪᱚᱨᱚᱱ ᱦᱟᱭᱵᱩᱨᱩᱣᱟᱜ ᱦᱟᱛᱚ ᱢᱮᱱᱟᱜᱼᱟ ᱱᱚᱣᱟ ᱨᱮ᱾ ᱟᱨ ᱟᱠᱚ ᱱᱚᱣᱟ ᱜᱮᱠᱚ ᱫᱟᱹᱵᱤ ᱟᱹᱜᱩᱭᱟ ᱫᱚ, ᱩᱱᱠᱩ ᱡᱟᱦᱟᱸᱭ ᱢᱟᱢᱟᱜ ᱦᱚᱲ ᱵᱟᱦᱨᱮ ᱠᱷᱚᱱ ᱦᱮᱡ ᱠᱟᱛᱮ ᱱᱚᱰᱮ ᱟᱠᱚᱣᱟᱜ ᱡᱟᱦᱟᱸ ᱯᱟᱴᱟ ᱦᱟᱥᱟ ᱠᱚᱠᱚ ᱫᱚᱠᱷᱚᱞᱮᱜᱼᱟ, ᱩᱱᱠᱩ ᱠᱚ ᱛᱩᱨᱚᱱᱛ ᱠᱚ ᱟᱨᱮᱥᱴ ᱠᱚᱢᱟ ᱟᱨ ᱚᱱᱟ ᱡᱟᱭᱜᱟ ᱡᱚᱢᱤ ᱠᱚ ᱯᱷᱮᱨᱚᱛ ᱨᱩᱣᱟᱹᱲ ᱟᱠᱚ ᱢᱟ ᱢᱮᱱᱛᱮ ᱟᱠᱚ ᱠᱚ ᱫᱟᱹᱵᱤ ᱟᱠᱟᱫᱼᱟ᱾ BJP ᱥᱚᱨᱠᱟᱨ ᱡᱟᱦᱟᱸ ᱨᱟᱡᱽᱡᱚ ᱨᱮᱜᱮ ᱦᱮᱡ ᱟᱠᱟᱱᱟᱭ, ᱚᱱᱟ ᱨᱟᱡᱽᱡᱚ ᱨᱮᱜᱮ ᱦᱤᱝᱥᱟ ᱧᱮᱞ ᱧᱟᱢ ᱟᱠᱟᱱᱟ᱾ ᱟᱨ ᱱᱚᱰᱮ ᱳᱰᱤᱥᱟ ᱨᱮᱦᱚᱸ ᱟᱞᱟᱜᱽ ᱟᱞᱟᱜᱽ ᱡᱟᱭᱜᱟ ᱨᱮ ᱱᱤᱛᱚᱝ ᱵᱷᱳᱨ ᱟᱹᱰᱤ ᱜᱟᱱ ᱦᱤᱝᱥᱟ ᱧᱮᱞ ᱧᱟᱢᱮᱱ ᱜᱮᱭᱟ᱾ ᱱᱚᱣᱟ ᱠᱷᱚᱵᱚᱨ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾